ᱰᱚᱨᱚ ᱱᱟ, ᱰᱚᱨᱚ ᱱᱟ, ᱚᱸᱰᱮ, ᱚᱱᱟ ᱡᱟᱭᱜᱟ ᱮᱠᱴᱩ᱾ ᱦᱟᱹᱱᱤ, ᱫᱮᱡ ᱟᱠᱟᱱᱟᱭ ᱱᱚᱛᱮ ᱨᱮ ᱟᱞᱮᱭᱤᱡ ᱥᱚᱸᱰᱚ᱾ ᱦᱮᱸ, ᱟᱢ ᱯᱷᱤᱞᱢ ᱢᱮ᱾ ᱠᱚᱭᱚᱜ, ᱠᱚᱭᱚᱜ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱵᱟᱨ ᱦᱮᱡ ᱮᱱᱟᱞᱤᱧ ᱟᱨ ᱛᱮᱦᱮᱧ ᱫᱚ ᱦᱩᱭᱩᱜ ᱠᱟᱱᱟ ᱫᱤᱜᱷᱟ ᱴᱨᱤᱯ ᱨᱮᱱᱟᱜ ᱥᱮᱠᱮᱱᱰ ᱰᱮ᱾ ᱱᱤᱛᱚᱜ ᱵᱟᱡᱟᱜ ᱠᱟᱱᱟ 10ᱴᱟ ᱟᱨ ᱟᱞᱮ ᱫᱚ ᱪᱟᱞᱟᱜ ᱠᱟᱱᱟᱞᱮ ᱛᱩᱯᱩᱱ᱾ ᱛᱚ ᱪᱚᱞᱚ, ᱟᱯᱮ ᱦᱚᱸ ᱧᱮᱞ ᱛᱟᱵᱚᱱ ᱯᱮ ᱚᱠᱟᱨᱮ ᱪᱟᱞᱟᱜ ᱠᱟᱱᱟᱞᱮ ᱛᱩᱯᱩᱱ, ᱫᱮᱠᱷᱟᱭ ᱯᱮᱭᱟᱞᱤᱧ᱾ ᱮ ᱫᱮᱠᱷᱚ, ᱯᱩᱨᱟ ᱥᱚᱨᱮᱱ ᱵᱚᱝᱥᱚ ᱯᱩᱨᱟ ᱯᱷᱚᱨᱢ ᱨᱮ ᱢᱮᱱᱟᱜ ᱠᱚᱣᱟ᱾ ᱩᱱᱠᱩ ᱜᱮ ᱛᱩᱯᱩᱱ ᱚᱰᱚᱠ ᱟᱠᱟᱱᱟ ᱠᱚ, ᱤᱧ ᱫᱚ ᱥᱟᱶᱛᱮ ᱪᱟᱞᱟᱜ ᱠᱟᱹᱱᱟᱹᱧ᱾ ᱟᱨ ᱞᱤᱰᱟᱨ ᱫᱚ ᱦᱟᱹᱱᱤ ᱞᱮᱯᱷᱴ ᱥᱟᱭᱤᱰ ᱨᱮ᱾ ᱳ ᱞᱤᱰᱟᱨ ᱵᱟᱵᱟ, ᱵᱚᱞᱚ᱾ ᱱᱤᱛᱚᱜ ᱪᱟᱞᱟᱜ ᱠᱟᱱᱟᱞᱮ ᱛᱩᱯᱩᱱ᱾ ᱵᱟᱝ ᱵᱟᱰᱟᱭ ᱚᱸᱰᱮ ᱚᱱᱠᱟ ᱡᱷᱚᱛᱚ ᱱᱤᱛᱚᱜ ᱠᱚᱭᱚᱜ ᱵᱚᱱᱟ ᱱᱟ ᱚᱱᱠᱟ᱾ ᱧᱮᱞ ᱫᱟᱲᱮᱭᱟᱠᱚᱣᱟ ᱯᱮ, ᱱᱚᱜᱼᱚᱭ ᱯᱩᱨᱟᱹ ᱱᱚᱸᱰᱮ ᱠᱷᱚᱱ ᱥᱴᱟᱨᱴ ᱠᱟᱛᱮ ᱯᱩᱨᱟᱹ ᱫᱤᱜᱷᱟ, ᱱᱚᱣᱟ ᱫᱚ ᱱᱤᱭᱩ ᱫᱤᱜᱷᱟ ᱨᱮ, ᱳᱞᱰ ᱫᱤᱜᱷᱟ ᱫᱚ ᱵᱟᱝᱟ, ᱱᱚᱣᱟ ᱫᱚ ᱱᱤᱭᱩ ᱫᱤᱜᱷᱟ ᱨᱮ᱾ ᱧᱮᱞ ᱫᱟᱲᱮᱭᱟᱠᱚᱣᱟ ᱯᱮ, ᱱᱚᱜᱼᱚᱭ ᱛᱤᱱᱟᱹᱜ ᱦᱚᱲ, ᱵᱟᱯ ᱨᱮ ᱵᱟᱯ, ᱯᱩᱨᱟᱹ ᱞᱚᱠᱰᱟᱣᱩᱱ ᱠᱷᱩᱞᱟᱹ ᱯᱚᱨᱮ ᱯᱩᱨᱟᱹ ᱦᱚᱲ ᱯᱩᱨᱟᱹ ᱯᱮᱨᱮᱡ ᱩᱛᱟᱹᱨ ᱟᱠᱟᱱᱟ ᱠᱚ ᱢᱩᱡ ᱞᱮᱠᱟ᱾ ᱟᱨ ᱟᱞᱮ ᱦᱚᱸ ᱨᱟᱹᱥᱠᱟᱹ ᱛᱮ ᱦᱮᱡ ᱟᱠᱟᱱᱟᱞᱮ, ᱟᱹᱰᱤ ᱫᱤᱱ ᱠᱷᱚᱱ ᱞᱚᱠᱰᱟᱣᱩᱱ ᱨᱮ ᱚᱲᱟᱜ ᱨᱮ ᱛᱟᱦᱮᱸ ᱞᱮᱱᱟᱞᱮ᱾ ᱛᱚ ᱧᱮᱞ ᱫᱟᱲᱮᱭᱟᱜᱼᱟ ᱯᱮ, ᱟᱯᱮ ᱦᱚᱸ ᱦᱮᱡ ᱫᱟᱲᱮᱭᱟᱜᱼᱟ ᱯᱮ ᱡᱩᱫᱤ ᱦᱮᱡ ᱥᱟᱱᱟᱭᱮᱫ ᱯᱮᱭᱟ, ᱠᱤᱱᱛᱩ ᱠᱳᱵᱷᱤᱰ ᱥᱟᱨᱴᱤᱯᱷᱤᱠᱮᱴ ᱟᱹᱜᱩ ᱠᱟᱛᱮ ᱦᱤᱡᱩᱜ ᱯᱮ᱾ ᱮᱭ ᱡᱮ ᱧᱮᱞ ᱫᱟᱲᱮᱭᱟᱜ ᱠᱟᱱᱟ ᱯᱮ, ᱥᱴᱟᱨᱴ ᱦᱩᱭᱱᱟ ᱱᱤᱛᱚᱜ ᱮᱱᱡᱚᱭ ᱴᱟᱭᱤᱢ᱾ ᱟᱨ ᱱᱤᱛᱚᱜ ᱫᱚ ᱢᱟ ᱛᱟᱠᱚ ᱦᱚᱨᱚᱜᱮᱜᱼᱟ ᱠᱚ ᱞᱟᱭᱤᱯᱷ ᱡᱮᱠᱮᱴ᱾ ᱱᱤᱛᱚᱜ ᱵᱟᱯᱤ ᱦᱚᱨᱚᱜᱟᱭ, ᱡᱷᱚᱛᱚ ᱵᱷᱤᱲ, ᱵᱟᱯᱨᱮ ᱛᱤᱱᱟᱹᱜ ᱵᱷᱤᱲ᱾ ᱤᱧ ᱠᱷᱟᱹᱞᱤ ᱣᱮᱴᱤᱝ ᱟᱭ ᱛᱤᱨᱮ ᱪᱟᱞᱟᱜ ᱟᱹᱞᱤᱧ ᱦᱟᱸᱜ᱾ ᱦᱤᱡᱩᱜ᱾ ᱨᱮᱰᱤ ᱱᱤᱛᱚᱜ ᱯᱩᱨᱟᱹ᱾ ᱦᱤᱡᱩᱜ ᱢᱮ ᱟᱢ᱾ ᱥᱯᱤᱰ᱾ ᱦᱟᱱᱛᱮ ᱨᱮ ᱦᱤᱡᱩᱜ᱾ ᱥᱯᱤᱰ, ᱥᱯᱤᱰ ᱞᱟᱹᱜᱤᱫ ᱯᱩᱨᱟᱹ ᱨᱮᱰᱤ᱾ ᱱᱩᱠᱩ ᱡᱷᱚᱛᱚ ᱯᱩᱨᱟᱹ ᱜᱮᱝ ᱨᱮᱰᱤᱜ ᱠᱟᱱᱟ ᱠᱚ, ᱞᱟᱭᱤᱯᱷ ᱡᱮᱠᱮᱴ᱾ ᱯᱷᱟᱥᱴ ᱥᱮᱯᱴᱤ, ᱛᱟᱯᱚᱨᱮ ᱤᱧ ᱦᱚᱸ ᱫᱮᱠᱷᱟᱭ ᱢᱮ᱾ ᱤᱧ ᱦᱚᱸ ᱯᱩᱨᱟᱹ ᱨᱮᱰᱤ ᱥᱟᱹᱛ ᱪᱟᱵᱟ ᱟᱠᱟᱱᱟᱹᱧ, ᱠᱷᱟᱹᱞᱤ ᱱᱤᱛᱚᱜ ᱪᱟᱞᱟᱜ ᱟᱞᱮ, ᱫᱮᱠᱷᱟᱣ ᱟᱯᱮᱭᱟᱞᱮ ᱱᱟᱦᱟᱜ ᱪᱮᱫ ᱞᱮᱠᱟ ᱯᱩᱨᱟᱹ ᱰᱨᱟᱭᱤᱵᱷ ᱟᱞᱮ᱾ ᱟᱯᱮ ᱮᱠᱥᱯᱤᱨᱤᱭᱮᱱᱥ᱾ ᱟᱪᱪᱷᱟ, ᱴᱷᱤᱠ ᱟᱪᱷᱮ, ᱱᱤᱛᱚᱜ ᱟᱬᱜᱚᱱ ᱞᱟᱹᱜᱤᱫ ᱞᱮ᱾ ᱵᱟᱹᱭ ᱵᱟᱹᱭ ᱛᱮ ᱱᱚᱰᱮ ᱡᱷᱚᱛᱚ ᱦᱚᱲ ᱟᱬᱜᱚᱱ ᱟᱯᱮ᱾ ᱪᱚᱞᱚ᱾ ᱟᱹᱠᱤᱱ ᱵᱟᱯᱤ ᱛᱟᱹᱠᱤᱱ ᱯᱩᱨᱟᱹ ᱨᱮᱰᱤ᱾ ᱟᱹᱠᱤᱱ ᱵᱟᱨᱭᱟ ᱟᱨ ᱢᱤᱫᱴᱮᱱ ᱵᱟᱨᱭᱟ ᱦᱤᱡᱩᱜ ᱠᱟᱱᱟ ᱠᱤᱱ᱾ ᱮ ᱵᱟᱵᱟ, ᱟᱢᱟᱜ ᱪᱚᱥᱢᱟ ᱛᱟᱢ ᱫᱚ ᱩᱠᱩᱨᱤᱡ? ᱟᱨᱮ, ᱱᱚᱰᱮ ᱠᱷᱟᱲᱟ ᱜᱮᱭᱟ ᱥᱮ, ᱱᱤᱛᱚᱜ ᱥᱴᱟᱭᱤᱞ ᱵᱟᱲᱟ ᱞᱮᱠᱷᱟᱱ ᱵᱟᱝ ᱦᱩᱭᱩᱜᱼᱟ᱾ ᱢᱟᱱᱮ ᱥᱞᱤᱯ ᱞᱮᱠᱷᱟᱱ ᱯᱩᱨᱟᱹ ᱨᱟᱢ ᱨᱟᱢ᱾ ᱛᱤᱱᱟᱹᱜ ᱵᱟᱡᱟᱜ ভিজবে তো ভিজবে, কি আছে? ᱞᱟᱹᱭ ᱢᱮ᱾ ᱯᱩᱨᱟᱹ ᱢᱚᱡᱟ ᱵᱩᱡᱷᱟᱹᱜ ᱠᱟᱱᱟ᱾ ᱤᱧ ᱢᱟ ᱪᱮᱫ ᱞᱟᱹᱭ ᱵᱟᱝ ᱵᱩᱡᱷᱟᱹᱣ ᱫᱟᱲᱮᱭᱟᱜ ᱠᱟᱹᱱᱟᱹᱧ, ᱤᱧ ᱢᱟ ᱱᱤᱛᱚᱜ ᱢᱟᱱᱮ ᱱᱚᱜᱼᱚ ᱱᱟ ᱨᱮ ᱫᱮᱡᱚᱜ ᱞᱟᱹᱜᱤᱫ ᱞᱮ᱾ ᱦᱟᱯᱮ, ᱦᱟᱯᱮ, ᱟᱞᱚᱯᱮ ᱪᱟᱞᱟᱜᱼᱟ᱾ ᱪᱟᱞᱟᱜ ᱢᱮ, ᱪᱟᱞᱟᱜ ᱢᱮ, ᱟᱢ ᱪᱟᱞᱟᱜ ᱢᱮ᱾ ওইদিকে আমি যাচ্ছি, যাচ্ছি। रेडी? डरने का नहीं। ᱢᱳᱵᱟᱭᱤᱞ ᱧᱮᱞ ᱠᱟᱛᱮ ᱵᱟᱝ ᱵᱟᱹᱵᱩ ᱫᱚ ᱱᱚᱰᱮ ᱫᱮᱡ ᱟᱠᱟᱱᱟᱭ, ᱵᱟᱯ ᱨᱮ, ᱟᱹᱰᱤ ᱪᱚᱨᱚᱠ ᱵᱩᱡᱷᱟᱹᱜ ᱠᱟᱱᱟ᱾ ᱫᱮᱠᱷᱤ ᱤᱧ ᱦᱚᱸ ᱮᱠᱥᱯᱤᱨᱤᱭᱮᱱᱥ ᱟᱹᱧ ᱪᱮᱠᱟ ᱵᱩᱡᱷᱟᱹᱜ ᱠᱟᱱᱟ᱾ ডরো না, ডরো না, ওনার জায়গা একটু। ᱦᱟᱹᱱᱤ ᱫᱮᱡ ᱟᱠᱟᱱᱟᱭ ᱱᱚᱛᱮ ᱨᱮ ᱟᱞᱮᱭᱤᱡ ᱥᱚᱸᱰᱚ᱾ ᱦᱮᱸ, ᱟᱢ ᱯᱷᱤᱞ ᱢᱮ᱾ ᱠᱚᱭᱚᱜ, ᱠᱚᱭᱚᱜ᱾ ᱯᱩᱨᱟᱹ ᱨᱟᱱᱤ ᱞᱮᱠᱟ ᱯᱷᱤᱞ ᱮᱫᱟᱢ ᱵᱟ? ᱦᱮᱸ? ᱵᱚᱛᱚᱨ ᱜᱮ ᱵᱩᱡᱷᱟᱹᱜ ᱠᱟᱱ ᱛᱟᱦᱮᱸ᱾ ᱦᱩᱰᱤᱧ ᱠᱷᱚᱱ ᱥᱟᱱᱛᱟᱲ ᱞᱮᱱ ᱛᱤᱧᱟ᱾ ঘুরাতে ঘুরাতে আসতে। দাদা, দৌড়াও না, আরামসে, আরামসে, চলেই নিও, চলেই নিও, চলেই নিও। এ তো রাগ করছে নাকি? ᱡᱷᱚᱛᱚ ᱦᱚᱲ ᱢᱤᱫ ᱦᱚᱲ ᱠᱟᱛᱮ ᱠᱟᱛᱮ ᱫᱮᱡᱚᱜ ᱠᱟᱱᱟᱞᱮ᱾ ᱢᱟ ᱦᱚᱸ ᱟᱹᱰᱤ ᱫᱤᱱ ᱨᱮᱱᱟᱜ ᱥᱚᱠ ᱢᱮᱱᱟᱜ ᱛᱟᱭᱟ᱾ ᱫᱮᱠᱷᱤ ᱫᱮᱡ ᱫᱟᱲᱮᱭᱟᱜ ᱥᱮ᱾ ᱳ ᱢᱟ, ᱳᱭ ᱠᱚᱢᱵᱚᱞᱴᱟ ᱥᱟᱵ ᱠᱟᱜ ᱢᱮ, ᱦᱳᱭ᱾ ᱟᱹᱰᱤ ᱫᱤᱱ ᱨᱮᱱᱟᱜ ᱥᱚᱠ ᱯᱩᱨᱚᱱ ᱮᱱ ᱛᱟᱭᱟ᱾ বেশি ছোটাবে না, আস্তে আস্তে নিয়ে যাবে। আস্তে আস্তে নিয়ে যাবে, আস্তে আস্তে। ᱥᱟᱵ ᱠᱟᱜ ᱢᱮ᱾ ᱪᱟᱞᱟᱜ ᱠᱟᱱᱟ, ᱢᱟ ᱪᱟᱞᱟᱜ ᱠᱟᱱᱟ᱾ ᱟᱹᱰᱤ ᱫᱤᱱ ᱯᱚᱨᱮ ᱫᱮᱡ ᱠᱟᱱᱟ, ᱟᱹᱰᱤ ᱫᱤᱱ ᱯᱚᱨᱮ ᱪᱮᱫ, ᱢᱟᱱᱮ ᱛᱤᱥ ᱦᱚᱸ ᱵᱟᱭ ᱫᱮᱡ ᱠᱟᱱᱟ, ᱯᱷᱟᱥᱴ ᱴᱟᱭᱤᱢ ᱜᱤᱫᱽᱨᱟᱹ ᱞᱮᱠᱟ ᱫᱮᱡ ᱠᱟᱱᱟᱭ᱾ ᱞᱟᱹᱭᱟ, "ᱦᱟᱯᱮ ᱫᱮᱡ ᱞᱟᱹᱜᱤᱫ ᱤᱧ ᱦᱚᱸ", ᱟᱞᱮ ᱧᱮᱞᱛᱮ ᱩᱱᱤ ᱨᱟᱹᱥᱠᱟᱹᱭᱮᱱᱟᱭ᱾ ᱟᱨ ᱱᱩᱭ ᱦᱚᱸ ᱢᱤᱫᱴᱟᱝ ᱪᱷᱩᱴᱟᱹᱣ ᱠᱟᱱᱟ ᱠᱮᱢᱮᱨᱟ ᱞᱟᱹᱜᱤᱫ᱾ বাস, বাস, ওইটুকু, ওইটুকু, আর জ্যাদা দূর না। দাদা, চলে আসুন। আরে ᱵᱟᱝ, ᱵᱚᱛᱚᱨᱚᱜ ᱠᱟᱱᱟ ᱢᱟ, ᱟᱨᱦᱚᱸ ᱟᱹᱜᱩᱭ ᱠᱟᱱᱟ᱾ গাড়ি ফটো উঠাতে হবে। ᱦᱟᱯᱮ, ᱦᱟᱸᱰᱮ, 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 ᱦᱟᱸᱰᱮ᱾ আস্তে আস্তে, পুরা আস্তে আস্তে। ᱠᱟᱹᱴᱤᱡ ᱫᱚ ᱵᱟᱝᱟ, ᱥᱟᱫᱚᱢ ᱨᱮ ᱫᱮᱡ ᱦᱩᱭᱱᱟ᱾ ᱟᱫᱚ ᱱᱤᱛᱚᱜ ᱫᱚ ᱱᱚᱰᱮ ᱣᱮᱴ ᱮᱜᱼᱟ ᱞᱮ, ᱠᱟᱹᱴᱤᱡ ᱪᱩᱞᱩᱝ ᱫᱟᱜ ᱠᱚ ᱧᱩ ᱵᱟᱲᱟ ᱠᱟᱛᱮ ᱪᱟᱞᱟᱣ ᱦᱩᱭᱩᱜᱼᱟ ᱱᱚᱰᱮ ᱛᱩᱯᱩᱱ᱾ ᱟᱹᱰᱤ ᱮᱠᱥᱟᱭᱤᱴᱢᱮᱱᱴ ᱨᱮ ᱢᱮᱱᱟᱹᱧᱟᱹᱧ᱾ ᱟᱨ ᱵᱟᱹᱵᱩ ᱪᱟᱞᱟᱣ ᱠᱟᱱᱟ ᱠᱟᱹᱴᱤᱡ ᱪᱩᱞᱩᱝ ᱫᱟᱜ ᱟᱹᱜᱩ᱾ ᱛᱚ ᱵᱟᱹᱵᱩ ᱦᱮᱡ ᱞᱮᱠᱷᱟᱱ ᱜᱮ ᱪᱟᱞᱟᱣ ᱞᱮᱱ ᱦᱟᱸᱜ᱾ ᱡᱷᱚᱛᱚ ᱦᱚᱲ ᱯᱩᱨᱟᱹ ᱯᱷᱩᱞ ᱨᱮᱰᱤ ᱨᱮ, ᱱᱩᱭ ᱧᱮᱞᱮ ᱯᱮ᱾ ᱟᱨ ᱵᱟᱯᱤ ᱵᱚᱞ ᱠᱚ ᱠᱤᱨᱤᱧ ᱡᱚᱝ ᱠᱟᱱᱟᱭ, ᱵᱚᱞ ᱛᱮ ᱪᱟᱞᱟᱜᱼᱟᱭ ᱛᱩᱯᱩᱱ᱾ ᱟᱨ ᱩᱱᱤ ᱫᱚ ᱵᱟᱵᱟ, ᱩᱱᱤ ᱫᱚ ᱱᱤᱛᱚᱜ ᱫᱚ ᱵᱟᱵᱟ ᱠᱟᱱᱟᱭ, ᱠᱟᱹᱴᱤᱡ ᱪᱩᱞᱩᱝ ᱟᱡᱟᱜ ᱥᱯᱮᱥ ᱫᱚᱨᱠᱟᱨ ᱵᱟᱵᱟ᱾ ᱟᱨ ᱮᱭ ᱡᱮ ᱟᱞᱮᱭᱤᱡ ᱥᱚᱵ ᱛᱷᱮᱠᱮ ᱢᱮᱱ ᱦᱤᱨᱳ ᱱᱚᱣᱟ ᱵᱷᱤᱰᱤᱭᱳ ᱨᱮᱱᱟᱜ, ᱱᱩᱭ ᱪᱤᱱᱦᱟᱹ ᱠᱟᱜ ᱯᱮ᱾ ᱪᱮᱠᱟ ᱵᱩᱡᱷᱟᱹᱣ, ᱢᱚᱡᱟ ᱵᱩᱡᱷᱟᱹᱣ ᱛᱚ? ᱩᱯᱷ, ᱟᱹᱰᱤ ᱫᱤᱱ ᱯᱚᱨᱮ ᱯᱷᱮᱢᱤᱞᱤ ᱨᱮ ᱥᱟᱶᱛᱮ ᱦᱮᱡ ᱠᱟᱹᱱᱟᱹᱧ, ᱵᱚᱞᱛᱮ ᱜᱮᱞᱮ ᱱᱚᱣᱟ ᱫᱚ ᱯᱷᱟᱨᱥᱴ ᱴᱟᱭᱤᱢ ᱦᱮᱡ ᱦᱩᱭ ᱠᱟᱱᱟ᱾ ᱢᱟᱱᱮ ᱯᱩᱨᱟᱹ ᱯᱷᱩᱞ ᱯᱷᱮᱢᱤᱞᱤ, ᱟᱞᱮ ᱯᱩᱱ ᱦᱚᱲ ᱵᱷᱤᱛᱤᱨ ᱨᱮ ᱱᱚᱣᱟ ᱜᱮ ᱯᱷᱟᱨᱥᱴ ᱴᱟᱭᱤᱢ ᱟᱞᱮ ᱦᱮᱡ ᱠᱟᱱᱟᱞᱮ᱾ ᱛᱚ ᱨᱟᱹᱥᱠᱟᱹ ᱢᱟ ᱵᱩᱡᱷᱟᱹᱜᱼᱟ ᱯᱷᱟᱨᱥᱴ ᱴᱨᱤᱯ ᱱᱚᱣᱟ᱾ ᱛᱚ ᱪᱚᱞᱚ ᱟᱯᱮ ᱦᱚᱸ ᱧᱮᱞ ᱛᱟᱵᱚᱱ ᱯᱮ ᱟᱨ ᱪᱮᱫ ᱪᱮᱫ ᱪᱤᱠᱟᱹᱭᱮᱫᱼᱟ ᱞᱮ ᱡᱷᱚᱛᱚ ᱜᱮ ᱫᱮᱠᱷᱟ ᱯᱮᱭᱟ ᱞᱮ ᱱᱟᱦᱟᱜ᱾ ᱟᱨ ᱪᱮᱫ ᱦᱚᱸ ᱵᱟᱞᱮ ᱫᱮᱡᱚᱜᱼᱟ ᱞᱮ, ᱠᱟᱨᱚᱱ ᱟᱹᱰᱤ ᱜᱟᱱ ᱨᱮᱴᱮᱜᱼᱟ ᱠᱚ᱾ ᱢᱟᱱᱮ ᱚᱱᱟ ᱯᱮᱨᱟᱥᱩᱴ ᱢᱮᱱᱟᱜᱼᱟ, ᱯᱮᱨᱟᱥᱩᱴ ᱨᱮ ᱞᱟᱹᱭᱟ ᱠᱚ 1500, ᱛᱚ ᱯᱮᱨᱟᱥᱩᱴ ᱨᱮ ᱵᱟᱞᱮ ᱪᱟᱞᱟᱜᱼᱟ ᱞᱮ᱾ ᱟᱨ ᱱᱤᱛᱚᱜ ᱡᱮ ᱵᱳᱴ ᱠᱚᱨᱟᱣ ᱠᱮᱜᱼᱟ ᱞᱮ, ᱵᱳᱴᱤᱝ, ᱚᱱᱟ ᱨᱮᱫᱚ 150 ᱴᱟᱠᱟ ᱠᱟᱛᱮ ᱯᱟᱨ ᱦᱮᱰ ᱦᱟᱛᱟᱣ ᱠᱟᱜᱼᱟ ᱠᱚ᱾ ᱟᱨ ᱱᱚᱣᱟ ᱡᱮ ᱥᱟᱫᱚᱢ ᱜᱟᱹᱰᱤ ᱫᱮᱡ ᱞᱮᱱᱟ ᱞᱮ, ᱛᱚ ᱱᱚᱣᱟ ᱥᱟᱫᱚᱢ ᱜᱟᱹᱰᱤ ᱡᱟᱹᱥᱛᱤ ᱵᱟᱠᱚ ᱦᱟᱛᱟᱣ ᱠᱟᱜᱼᱟ ᱠᱚ, 200 ᱴᱟᱠᱟ ᱠᱷᱟᱱ ᱜᱮ ᱦᱩᱭ ᱠᱟᱱᱟ᱾ ᱛᱚ ᱱᱤᱛᱚᱜ ᱪᱟᱞᱟᱜ ᱠᱟᱱᱟᱞᱮ ᱛᱩᱯᱩᱱ, ᱛᱚ ᱪᱚᱞᱚ ᱟᱯᱮ ᱦᱚᱸ ᱧᱮᱞ ᱛᱟᱵᱚᱱ ᱯᱮ᱾ ᱡᱷᱚᱛᱚ ᱛᱩᱯᱩᱱ ᱞᱮ ᱪᱟᱞᱟᱜ ᱠᱟᱱᱟᱞᱮ᱾ ᱟᱨ ᱮᱭ ᱡᱮ ᱚᱞᱨᱮᱰᱤ ᱪᱤᱠᱟᱹᱭᱮᱫᱼᱟ ᱠᱤᱱ ᱱᱩᱠᱤᱱ, ᱜᱤᱫᱽᱨᱟᱹ ᱞᱮᱠᱟ ᱠᱷᱮᱞᱮᱜᱼᱟ ᱠᱤᱱ᱾ ᱵᱟᱵᱟ, ᱡᱷᱚᱛᱚ ᱜᱤᱫᱽᱨᱟᱹ ᱵᱮᱱᱟᱣ ᱠᱟᱱᱟ ᱠᱚ᱾ ᱢᱚᱡᱟ ᱵᱩᱡᱷᱟᱹᱜ ᱠᱟᱱᱟ, ᱡᱟᱦᱟᱸ ᱜᱮ ᱞᱟᱹᱭ ᱯᱮ, ᱫᱚᱢᱮ ᱢᱚᱡᱟ ᱜᱮ ᱵᱩᱡᱷᱟᱹᱜ ᱠᱟᱱᱟ, ᱵᱟᱯᱨᱮ᱾ ᱣᱟᱣ, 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 ᱴᱷᱟᱱᱰᱟ ᱴᱷᱟᱱᱰᱟ ᱫᱟᱜ, ᱟᱹᱰᱤ ᱢᱚᱡᱟ ᱵᱩᱡᱷᱟᱹᱜ ᱠᱟᱱᱟ᱾ ᱟᱨᱚ ᱵᱷᱤᱛᱤᱨ ᱥᱮᱱ ᱪᱟᱞᱟᱣ ᱦᱩᱭᱩᱜᱼᱟ, ᱰᱷᱮᱣ ᱦᱤᱡᱩᱜ ᱠᱟᱱᱟ᱾ ᱟᱨ ᱢᱟ ᱫᱚ ᱵᱟᱭ ᱛᱩᱯᱩᱱᱟ ᱱᱤᱛᱚᱜ ᱨᱮᱫᱚ, ᱢᱟ ᱫᱚ ᱠᱟᱹᱴᱤᱡ ᱪᱩᱞᱩᱝ ᱦᱚᱨᱚᱭᱟᱭ ᱟᱞᱮᱭᱟᱜ ᱡᱩᱛᱟᱹ ᱠᱚ, ᱵᱮᱜᱽ ᱠᱚ, ᱟᱨ ᱢᱟ ᱫᱚ ᱴᱷᱟᱱᱰᱟ ᱞᱟᱜᱟᱣ ᱠᱟᱱ ᱛᱟᱭᱟ, ᱩᱱᱤ ᱫᱚ ᱵᱟᱭ ᱛᱩᱯᱩᱱᱟᱭ᱾ ᱟᱨ ᱵᱟᱯᱤ ᱢᱟ ᱨᱟᱹᱥᱠᱟᱹ ᱨᱮ ᱢᱮᱱᱟᱭᱟᱭ᱾ ᱵᱟᱦ, ᱟᱨ ᱤᱧ ᱦᱚᱸ ᱠᱷᱮᱞᱟᱹᱧ ᱱᱟ, ᱟᱯᱮ ᱠᱟᱹᱴᱤᱡ ᱠᱟᱹᱴᱤᱡ ᱧᱮᱞ ᱛᱟᱵᱚᱱ ᱯᱮ᱾ ᱱᱤᱛᱚᱜ ᱱᱚᱣᱟ ᱢᱳᱵᱟᱭᱤᱞ ᱠᱚ ᱫᱚᱦᱚ ᱠᱟᱛᱮ ᱤᱧ ᱦᱚᱸ ᱡᱚᱭᱮᱱ ᱟᱹᱧ ᱱᱩᱠᱩ ᱥᱟᱶ ᱛᱮᱜᱮ᱾ ᱟᱨ ᱵᱟᱯᱤ, ᱵᱟᱯᱤ ᱫᱚ ᱪᱟᱞᱟᱜ ᱢᱮ, ᱪᱟᱞᱟᱜ ᱢᱮ᱾ ᱵᱟᱥᱩᱞ᱾ ᱡᱟᱦᱟᱸ ᱨᱮ ᱡᱟᱦᱟᱸ ᱨᱮ ᱦᱤᱡᱩᱜ ᱯᱮ, ᱫᱤᱜᱷᱟ ᱱᱤᱦᱟᱹᱛᱤ ᱵᱷᱤᱡᱤᱴ ᱛᱟᱵᱚᱱ ᱯᱮ, ᱯᱩᱨᱟᱹ ᱫᱚᱨᱭᱟ ᱨᱮ ᱫᱚᱢᱮ ᱜᱮ ᱢᱚᱡᱟ ᱦᱤᱡᱩᱜ ᱜᱮᱭᱟ᱾ ᱢᱟ ᱛᱚᱵᱮ ᱛᱮᱦᱮᱧ ᱞᱟᱹᱜᱤᱫ ᱱᱤᱱᱟᱹᱜ ᱜᱮ, ᱚᱞᱨᱮᱰᱤ ᱛᱩᱯᱩ ᱠᱟᱛᱮ ᱱᱤᱛᱚᱜ ᱪᱟᱞᱟᱜ ᱞᱟᱹᱜᱤᱫ ᱞᱮ᱾ ᱧᱮᱞᱮᱫᱼᱟ ᱯᱮ ᱯᱩᱨᱟᱹ ᱚᱫᱟ ᱪᱟᱵᱟ ᱟᱠᱟᱱᱟᱞᱮ, ᱯᱷᱩᱞ ᱞᱟᱸᱜᱟ ᱪᱟᱵᱟ ᱟᱠᱟᱱᱟᱞᱮ᱾ ᱟᱞᱮ ᱱᱤᱛᱚᱜ ᱪᱟᱞᱟᱜ ᱞᱟᱹᱜᱤᱫ ᱞᱮ ᱛᱩᱯᱩ ᱵᱟᱲᱟ ᱠᱟᱛᱮ᱾ ᱛᱚ ᱵᱷᱤᱰᱤᱭᱳ ᱫᱚ ᱛᱮᱦᱮᱧ ᱜᱮ ᱱᱚᱰᱮ ᱜᱮ ᱮᱱᱰᱤᱝ ᱮᱫᱼᱟ ᱞᱮ᱾ ᱟᱥᱟᱭᱟᱞᱮ ᱡᱚᱛᱚ ᱧᱮᱞ ᱠᱟᱜᱼᱟ ᱯᱮ, ᱢᱚᱥᱛᱤᱭᱟᱯᱮ᱾ ᱟᱨ ᱠᱤᱪᱷᱩ ᱵᱷᱤᱰᱤᱭᱳ ᱵᱟᱞᱮ ᱧᱮᱞ ᱫᱟᱲᱮᱭᱟᱜᱼᱟ, ᱥᱯᱤᱰ ᱵᱳᱴ ᱨᱮ ᱟᱞᱮ ᱫᱮᱡ ᱞᱮᱱᱟᱞᱮ, ᱯᱩᱨᱟᱹ ᱫᱮᱠᱷᱟ ᱠᱮᱭᱟ ᱯᱮ ᱪᱮᱫᱠᱟ ᱮᱠᱥᱯᱤᱨᱤᱭᱮᱱᱥ᱾ ᱛᱚ ᱛᱮᱦᱮᱧ ᱞᱟᱹᱜᱤᱫ ᱫᱚ ᱱᱤᱱᱟᱹᱜ ᱜᱮ, ᱢᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ, ᱥᱮᱭᱟᱨ ᱛᱟᱵᱚᱱ ᱯᱮ᱾ ᱵᱟᱭ ᱵᱟᱭ, ᱴᱟᱴᱟ᱾ ᱴᱟᱴᱟ᱾